ᱥᱟᱱᱟᱢ ᱠᱚ ᱡᱚᱦᱟᱨ ᱜᱮ᱾ ᱛᱚᱵᱮ ᱛᱮᱦᱮᱧ ᱫᱚᱧ ᱦᱮᱡ ᱠᱟᱱᱟ ᱩᱫᱟᱞᱜᱩᱲᱤ ᱨᱮ ᱢᱮᱱᱟᱜ ᱠᱟᱨᱜᱤᱞ ᱦᱚᱞ ᱛᱮ᱾ ᱟᱫᱚ ᱫᱮᱞᱟ ᱵᱷᱤᱛᱨᱤ ᱥᱮᱫ ᱤᱧ ᱤᱫᱤ ᱵᱚᱱᱟ᱾ ᱪᱮᱫ ᱞᱟᱹᱜᱤᱫ ᱤᱧ ᱦᱮᱡ ᱠᱟᱱᱟ, ᱟᱫᱚ ᱫᱮᱞᱟ ᱵᱚᱱ ᱧᱮᱞᱟ ᱟᱨ ᱚᱸᱰᱮ ᱪᱮᱫ ᱠᱚ ᱢᱮᱱᱟᱜᱼᱟ ᱧᱮᱞ ᱦᱚᱪᱚ ᱵᱚᱱᱟ᱾ ᱛᱚᱵᱮ ᱱᱚᱜᱼᱚᱭ ᱵᱷᱤᱛᱨᱤ ᱥᱮᱫ ᱤᱧ ᱵᱚᱞᱚᱭᱮᱱᱟ ᱱᱚᱣᱟ ᱦᱚᱞ ᱨᱮ᱾ ᱟᱨ ᱱᱚᱸᱰᱮ ᱯᱮ ᱧᱮᱞ ᱮᱫᱟ ᱯᱮ ᱫᱤᱱ ᱨᱮᱭᱟᱜ ᱢᱤᱫᱴᱮᱱ ᱥᱚᱯᱤᱝ ᱠᱚ ᱟᱹᱜᱩ ᱠᱟᱫᱟ, ᱠᱤᱪᱨᱤᱡ ᱠᱚ, ᱢᱚᱡᱽ ᱢᱚᱡᱽ ᱠᱤᱪᱨᱤᱡ ᱠᱚ ᱢᱮᱱᱟᱜᱼᱟ, ᱡᱮᱠᱮᱴ ᱠᱚ, ᱥᱳᱭᱮᱴᱟᱨ ᱠᱚ, ᱥᱮ ᱵᱚᱱ ᱢᱮᱱᱟ ᱥᱟᱹᱲᱤ ᱠᱚ᱾ ᱟᱨ ᱚᱱᱠᱟ ᱱᱚᱸᱰᱮᱱᱟᱜ ᱫᱟᱢ ᱫᱚ ᱦᱩᱭᱩᱜ ᱠᱟᱱᱟ ᱦᱟᱭᱮᱥᱴ ᱢᱟᱱᱮ 400 ᱠᱷᱚᱱ ᱞᱟᱛᱟᱨ ᱨᱮᱭᱟᱜ ᱡᱤᱱᱤᱥ ᱠᱚᱵᱚᱱ ᱠᱤᱨᱤᱧ ᱫᱟᱲᱮᱭᱟᱜᱼᱟ᱾ 100-150 ᱠᱷᱚᱱ ᱮᱦᱚᱵ ᱠᱟᱛᱮ ᱢᱟᱱᱮ 400 ᱦᱟᱹᱵᱤᱡ ᱨᱮᱭᱟᱜ ᱜᱮ ᱟᱵᱚ ᱱᱚᱸᱰᱮ ᱵᱚᱱ ᱥᱚᱯᱤᱝ ᱫᱟᱲᱮᱭᱟᱜᱼᱟ᱾ ᱟᱨ ᱱᱚᱸᱰᱮ ᱟᱹᱰᱤ ᱰᱷᱮᱨ ᱠᱚ ᱟᱹᱜᱩ ᱠᱟᱫᱟ᱾ ᱟᱨ ᱦᱚᱸᱜᱼᱚᱭ ᱯᱮ ᱧᱮᱞ ᱮᱫᱟ, ᱫᱟᱢ ᱦᱚᱸ ᱚᱸᱰᱮ ᱪᱮᱛᱟᱱ ᱨᱮᱠᱚ ᱚᱞ ᱪᱩᱠᱟᱹᱣ ᱠᱟᱫᱟ᱾ ᱧᱮᱞᱚᱜ ᱨᱮᱢᱟ ᱟᱹᱰᱤ ᱢᱚᱡᱽ ᱢᱚᱡᱽ ᱧᱮᱞᱚᱜ ᱠᱟᱱᱟ᱾ ᱯᱮ ᱧᱮᱞ ᱮᱫᱟ, ᱤᱧ ᱧᱮᱞ ᱦᱚᱪᱚ ᱵᱚᱱᱟ᱾ ᱱᱚᱜᱼᱚᱭ ᱵᱚᱱ ᱧᱮᱞ ᱫᱟᱲᱮᱭᱟᱜ ᱠᱟᱱᱟ᱾ ᱟᱫᱚ ᱠᱤᱨᱤᱧ ᱦᱚᱲ ᱫᱚ ᱵᱟᱠᱚ ᱦᱮᱡ ᱠᱟᱱᱟ, ᱚᱱᱠᱟ ᱠᱚ ᱯᱩᱸᱡᱤ ᱵᱟᱲᱟᱣ ᱠᱟᱫᱟ᱾ ᱟᱨ ᱱᱚᱜᱼᱚᱭ ᱯᱮ ᱧᱮᱞ ᱮᱫᱟ, ᱱᱚᱣᱟ ᱠᱚᱫᱚ ᱥᱳᱭᱮᱴᱟᱨ ᱠᱟᱱᱟ᱾ ᱟᱨ ᱱᱚᱣᱟ ᱨᱮᱭᱟᱜ ᱫᱟᱢ ᱫᱚ ᱛᱤᱱᱟᱹᱜ ᱦᱩᱭᱩᱜᱼᱟ? 200 ᱜᱟᱱ ᱦᱩᱭᱩᱜᱼᱟ᱾ ᱚ, 400 ᱠᱟᱱᱟ᱾ ᱱᱚᱣᱟ ᱠᱚ ᱨᱮᱭᱟᱜ ᱫᱟᱢ ᱫᱚ 400 ᱠᱟᱱᱟ, ᱯᱷᱤᱠᱥ ᱨᱮᱴ ᱠᱟᱱᱟ᱾ ᱟᱨ ᱱᱚᱜᱼᱚ ᱱᱚᱣᱟ ᱠᱚᱫᱚ 200᱾ ᱟᱨ ᱚᱱᱠᱟᱛᱮ ᱟᱯᱮ ᱱᱚᱰᱮ ᱦᱮᱡ ᱠᱟᱛᱮ ᱯᱮ ᱥᱚᱯᱤᱝ ᱫᱟᱲᱮᱭᱟᱜᱼᱟ᱾ ᱟᱫᱚ ᱱᱚᱣᱟ ᱥᱚᱯᱤᱝ ᱫᱚ ᱮᱠᱮᱱ ᱯᱮ ᱫᱤᱱ ᱜᱮ ᱛᱟᱦᱮᱱᱟ᱾ ᱱᱚᱜᱼᱚᱭ ᱯᱮ ᱧᱮᱞ ᱮᱫᱟ, ᱢᱚᱡᱽ ᱢᱚᱡᱽ ᱥᱟᱹᱲᱤ ᱠᱚ ᱧᱮᱞᱚᱜ ᱠᱟᱱᱟ᱾ ᱥᱮᱛᱟᱜ 9 ᱵᱟᱡᱟ ᱠᱷᱚᱱ ᱮᱦᱚᱵᱚᱜ ᱠᱟᱱᱟ ᱟᱨ ᱟᱹᱭᱩᱵ 10 ᱵᱟᱡᱟ ᱫᱷᱟᱹᱵᱤᱡ ᱛᱟᱦᱮᱱᱟ᱾ ᱟᱨ ᱱᱚᱣᱟ ᱠᱚᱫᱚ ᱥᱟᱹᱲᱤ ᱠᱚ ᱠᱟᱱᱟ᱾ ᱟᱨ ᱱᱚᱣᱟ 300 ᱴᱟᱠᱟ ᱢᱮᱱᱟᱜᱼᱟ, 400 ᱴᱟᱠᱟ ᱦᱚᱸ ᱢᱮᱱᱟᱜᱼᱟ᱾ ᱟᱫᱚ ᱟᱢ ᱚᱠᱟᱴᱟᱜ ᱮᱢ ᱠᱩᱥᱤᱭᱟᱜ ᱠᱟᱱᱟ, ᱚᱱᱟ ᱞᱮᱠᱟ ᱟᱢᱮᱢ ᱠᱤᱨᱤᱧ ᱫᱟᱲᱮᱭᱟᱜᱼᱟ᱾ ᱛᱚᱵᱮ ᱱᱟᱛᱮ ᱟᱨᱦᱚᱸᱧ ᱧᱮᱞ ᱦᱚᱪᱚ ᱵᱚᱱᱟ᱾ ᱛᱚᱵᱮ ᱦᱚᱸ ᱮᱱᱛᱮ ᱵᱚᱱ ᱧᱮᱞᱟ, ᱱᱚᱣᱟ ᱫᱚ ᱥᱯᱳᱨᱴᱤᱝ ᱠᱟᱱᱟ ᱠᱚᱲᱟ ᱠᱚ ᱞᱟᱹᱜᱤᱫ, ᱟᱨ ᱱᱚᱣᱟ ᱨᱮᱭᱟᱜ ᱨᱮᱴ ᱫᱚ ᱠᱟᱱᱟ 200 ᱴᱟᱠᱟ᱾ ᱟᱫᱚ ᱱᱚᱜᱼᱚᱭ ᱯᱮ ᱧᱮᱞ ᱮᱫᱟ, ᱱᱚᱣᱟ ᱠᱚᱫᱚ ᱥᱯᱳᱨᱴᱤᱝ ᱠᱟᱱᱟ, ᱢᱚᱡᱽ ᱢᱚᱡᱽ ᱥᱯᱳᱨᱴᱤᱝ ᱠᱚ ᱢᱮᱱᱟᱜᱼᱟ, ᱯᱮ ᱧᱮᱞ ᱫᱟᱲᱮᱭᱟᱜ ᱠᱟᱱᱟ᱾ ᱟᱨ ᱡᱟᱦᱟᱸᱭ ᱡᱩᱫᱤ ᱯᱮ ᱠᱤᱨᱤᱧ ᱠᱷᱟᱡ, ᱠᱤᱨᱤᱧ ᱫᱟᱲᱮᱭᱟᱜᱼᱟ ᱯᱮ ᱥᱮ ᱯᱮ ᱦᱮᱡ ᱫᱟᱲᱮᱭᱟᱜᱼᱟ᱾ ᱟᱫᱚ ᱱᱚᱣᱟ ᱢᱟᱨᱠᱮᱴ ᱫᱚ ᱮᱠᱮᱱ ᱯᱮ ᱫᱤᱱ ᱜᱮ ᱛᱟᱦᱮᱱᱟ᱾ ᱛᱚᱵᱮ ᱵᱚᱭᱦᱟ ᱠᱚ, ᱡᱤᱱᱤᱥ ᱫᱚ ᱢᱚᱡᱽ ᱫᱚ ᱢᱚᱡᱽ ᱜᱮ ᱢᱮᱱᱟᱜᱼᱟ, ᱠᱳᱴ ᱠᱚ ᱢᱮᱱᱟᱜᱼᱟ, ᱢᱮᱱᱠᱷᱟᱱ ᱱᱚᱰᱮ ᱤᱧ ᱚᱠᱟᱴᱟᱜ ᱤᱧ ᱧᱮᱞᱮᱫ ᱠᱟᱱ, ᱚᱠᱟᱴᱟᱜ ᱨᱮᱴ ᱠᱟᱱ, ᱚᱠᱟᱴᱟᱜ ᱢᱟᱱᱮ ᱫᱟᱢ ᱠᱟᱱ, ᱚᱱᱟ ᱛᱮᱫᱚ ᱠᱤᱪᱨᱤᱡ ᱫᱚ ᱵᱟᱝ ᱢᱤᱞᱟᱹᱜ ᱞᱮᱠᱟ ᱤᱧ ᱫᱚᱧ ᱧᱮᱞ ᱮᱫᱟ᱾ ᱟᱫᱚ ᱡᱩᱫᱤ ᱦᱚᱸ ᱟᱯᱮ ᱯᱮ ᱠᱩᱥᱤᱭᱟᱜ ᱠᱷᱟᱱ, ᱦᱮᱡ ᱠᱟᱛᱮ ᱯᱮ ᱠᱤᱨᱤᱧ ᱤᱫᱤ ᱫᱟᱲᱮᱭᱟᱜᱼᱟ, ᱢᱮᱱᱠᱷᱟᱱ ᱤᱧᱟᱹᱜ ᱧᱮᱞ ᱨᱮᱫᱚ ᱢᱟᱱᱮ ᱫᱟᱢ ᱟᱨ ᱠᱤᱪᱨᱤᱡ ᱵᱟᱝ ᱡᱩᱨᱤᱜ ᱠᱟᱱᱟ᱾ ᱟᱨ ᱱᱚᱜᱼᱚ ᱱᱚᱝᱠᱟ ᱟᱹᱰᱤ ᱰᱷᱮᱨ ᱦᱚᱲ ᱜᱮᱠᱚ ᱦᱮᱡ ᱵᱟᱲᱟᱣ ᱠᱟᱱᱟ, ᱢᱮᱱᱠᱷᱟᱱ ᱩᱱᱠᱩ ᱦᱚᱸ ᱠᱤᱨᱤᱧ ᱦᱚᱲ ᱫᱚ ᱵᱟᱠᱚ ᱧᱮᱞᱚᱜᱚᱜ ᱠᱟᱱᱟ᱾